ᱵᱟᱜᱷᱚ ᱟᱨ ᱵᱟᱜᱷᱟᱹᱬᱤᱭᱟᱜ ᱠᱟᱹᱦᱱᱤ ᱠᱷᱚᱛᱚᱢ ᱟᱠᱟᱱᱟ ᱟᱨ ᱵᱟᱝᱢᱟ ᱠᱷᱮᱞ ᱠᱷᱚᱛᱚᱢ ᱩᱛᱟᱹᱨ ᱟᱠᱟᱱᱟ᱾ ᱢᱚᱭᱩᱨᱵᱷᱚᱸᱡᱽ ᱨᱤᱱ ᱱᱮᱛᱟ ᱥᱩᱫᱟᱹᱢ ᱢᱟᱹᱨᱰᱤ ᱟᱨ ᱟᱡ ᱨᱤᱱ ᱵᱟᱹᱦᱩᱣᱟᱜ ᱪᱟᱯᱴᱚᱨ ᱠᱞᱳᱡᱽ ᱟᱠᱟᱱᱟ᱾ ᱡᱟᱦᱟᱸ ᱛᱤᱱ ᱨᱮᱜᱮ ᱢᱤᱫ ᱦᱚᱲᱟᱜ ᱚᱦᱚᱝᱠᱟᱨ ᱰᱷᱮᱨᱚᱜᱼᱟ, ᱡᱟᱦᱟᱸ ᱛᱤᱱ ᱨᱮᱜᱮ ᱟᱡᱟᱜ ᱵᱤᱥᱛᱤ ᱠᱚᱱᱯᱷᱤᱰᱮᱱᱥ ᱰᱷᱮᱨᱚᱜᱼᱟ, ᱚᱦᱚᱝᱠᱟᱨ ᱦᱤᱡᱩᱜᱼᱟ ᱥᱚᱠᱛᱚ, ᱩᱱ ᱜᱷᱟᱹᱲᱤᱡ ᱜᱮ ᱩᱱᱤ ᱦᱚᱲᱮ ᱪᱟᱵᱟ ᱟᱠᱟᱱᱟ᱾ ᱚᱱᱠᱟᱜᱮ ᱵᱟᱜᱷᱚ ᱟᱨ ᱵᱟᱜᱷᱩᱬᱤ, ᱥᱩᱫᱟᱹᱢ ᱢᱟᱹᱨᱰᱤ ᱟᱨ ᱟᱡ ᱨᱤᱱ ᱵᱟᱹᱦᱩ, ᱟᱹᱠᱤᱱᱟᱜ ᱚᱦᱚᱝᱠᱟᱨ ᱰᱷᱮᱨ ᱟᱠᱟᱱᱟ ᱟᱨ ᱚᱱᱟ ᱛᱮᱜᱮ ᱛᱮᱦᱮᱧ ᱟᱹᱠᱤᱱ ᱦᱚᱲ ᱩᱪᱤᱛ ᱡᱚᱵᱟᱵ ᱠᱚ ᱮᱢᱟ ᱟᱠᱟᱫ ᱠᱤᱱᱟ, ᱜᱟᱹᱫᱤ ᱠᱷᱚᱱᱟᱜ ᱠᱚ ᱪᱟᱯᱟᱫ ᱜᱤᱰᱤ ᱟᱠᱟᱫ ᱠᱤᱱᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱟᱵᱚ ᱚᱠᱛᱚ ᱵᱟᱝ ᱵᱚ ᱧᱟᱢᱮᱫ ᱛᱮ ᱱᱚᱣᱟ ᱠᱷᱟᱴᱚ ᱢᱟᱪᱷᱟ ᱵᱷᱤᱰᱤᱭᱳ ᱨᱮ ᱱᱚᱣᱟ ᱥᱚᱱᱫᱮᱥ ᱵᱚ ᱮᱢ ᱟᱠᱟᱫ ᱫᱚ, ᱵᱟᱜᱷᱚ ᱵᱟᱜᱷᱩᱬᱤ ᱠᱤᱱ ᱪᱟᱵᱟᱭᱮᱱᱟ ᱟᱨ ᱵᱟᱝᱢᱟ ᱟᱹᱠᱤᱱᱟᱜ ᱨᱟᱡᱽᱱᱤᱛᱤ ᱯᱩᱨᱟᱹ ᱠᱷᱚᱛᱚᱢ ᱩᱛᱟᱹᱨ ᱮᱱᱟ᱾ ᱠᱮᱵᱚᱞ ᱵᱟᱜᱷᱚ ᱟᱨ ᱵᱟᱜᱷᱩᱬᱤᱭᱟᱜ ᱨᱟᱡᱽᱱᱤᱛᱤ ᱫᱚ ᱵᱟᱭ ᱠᱷᱚᱛᱚᱢ ᱟᱠᱟᱱᱟ, ᱯᱩᱨᱟᱹ ᱚᱞ ᱵᱤᱡᱮᱰᱤᱭᱟᱜ ᱨᱟᱡᱽᱱᱤᱛᱤ ᱠᱷᱚᱛᱚᱢ ᱩᱛᱟᱹᱨ ᱟᱠᱟᱱᱟ᱾ ᱵᱤᱡᱮᱰᱤ ᱢᱩᱪᱟᱹᱫ ᱩᱛᱟᱹᱨᱚᱜᱼᱟᱭ᱾ ᱱᱚᱰᱮ ᱚᱠᱟ ᱞᱮᱠᱟᱨᱮ ᱱᱩᱭ ᱵᱤᱡᱮᱯᱤ ᱫᱟᱲᱮᱭᱮᱱᱟᱭ ᱟᱨ ᱵᱤᱡᱮᱯᱤ ᱫᱟᱲᱮ ᱠᱟᱛᱮᱫ ᱟᱞᱟᱜᱽ ᱟᱞᱟᱜᱽ ᱥᱴᱮᱴ ᱠᱚᱨᱮ ᱪᱮᱫ ᱞᱮᱠᱟᱭ ᱠᱟᱹᱢᱤ ᱟᱠᱟᱫᱼᱟ ᱟᱨ ᱵᱤᱡᱮᱯᱤ ᱪᱮᱫᱟᱜ ᱱᱚᱰᱮ ᱦᱤᱡᱩᱜ ᱨᱮᱱᱟᱜ ᱠᱟᱨᱚᱱ, ᱩᱱᱟᱹᱜ ᱪᱮᱫ ᱞᱮᱠᱟ ᱢᱮᱡᱚᱨᱤᱴᱤ ᱟᱹᱜᱩ ᱫᱟᱲᱮᱭᱟᱜ ᱛᱟᱭ, ᱚᱱᱟ ᱥᱟᱱᱟᱢᱟᱜ ᱵᱚ ᱜᱟᱯᱟᱞᱢᱟᱨᱟᱜᱼᱟ᱾ ᱟᱵᱚ ᱯᱩᱨᱟᱹ ᱯᱷᱩᱞ ᱵᱷᱤᱰᱤᱭᱳ ᱢᱤᱫᱴᱟᱝ ᱵᱚ ᱟᱹᱜᱩᱭᱟ᱾ ᱢᱮᱱᱠᱷᱟᱱ ᱱᱚᱣᱟ ᱵᱷᱤᱰᱤᱭᱳ ᱨᱮ ᱱᱤᱱᱟᱹᱜ ᱜᱮᱵᱚ ᱞᱟᱹᱭᱟ ᱫᱚ, ᱵᱟᱜᱷᱚ ᱟᱨ ᱵᱟᱜᱷᱩᱬᱤ ᱠᱤᱱ ᱠᱷᱚᱛᱚᱢ ᱮᱱᱟ᱾ ᱵᱟᱨᱭᱟ ᱯᱩᱥᱤ, ᱵᱩᱰᱷᱟᱹ ᱵᱩᱰᱷᱤ ᱯᱩᱥᱤ ᱠᱤᱱ ᱛᱟᱦᱮᱸ ᱠᱟᱱᱟ᱾ ᱩᱱᱠᱤᱱ ᱵᱟᱜᱷᱚ ᱟᱨ ᱵᱟᱜᱷᱩᱬᱤ ᱠᱤᱱ ᱵᱷᱟᱹᱵᱤᱜ ᱠᱟᱱ ᱛᱟᱦᱮᱸ ᱫᱚ, ᱢᱮᱱᱠᱷᱟᱱ ᱩᱱᱠᱤᱱ ᱟᱹᱠᱤᱱᱟᱜ ᱚᱥᱚᱞ ᱨᱩᱯ ᱦᱚᱲ ᱠᱚ ᱩᱫᱩᱜ ᱟᱫ ᱠᱤᱱᱟ᱾